ᱦᱮᱸ, ᱡᱚᱦᱟᱨ ᱜᱮ ᱫᱟ᱾ ᱦᱮᱸ, ᱡᱚᱦᱟᱨ ᱜᱮ᱾ ᱪᱚᱞᱚ, ᱱᱚᱣᱟ ᱰᱮᱢ ᱡᱮ ᱵᱮᱱᱟᱣ ᱠᱟᱱ, ᱱᱚᱣᱟ ᱰᱮᱢ ᱛᱮ ᱪᱮᱫ ᱠᱚ ᱯᱷᱟᱭᱫᱟ ᱦᱩᱭᱩᱜ ᱠᱟᱱᱟ? ᱯᱷᱟᱭᱫᱟ ᱱᱚᱣᱟ ᱨᱮ ᱟᱵᱚᱣᱟᱜ ᱩᱯᱡᱟᱹᱣ ᱦᱩᱭᱩᱜ ᱠᱟᱱ ᱛᱟᱵᱚᱱᱟ, ᱠᱷᱮᱛᱤ ᱦᱩᱭᱩᱜ ᱠᱟᱱ ᱛᱟᱵᱚᱱᱟ ᱟᱹᱰᱤ ᱟᱭᱢᱟ᱾ ᱪᱚᱞᱚ, ᱱᱚᱣᱟ ᱰᱮᱢ ᱛᱮ ᱩᱯᱡᱟᱹᱣ ᱦᱩᱭᱩᱜ ᱠᱟᱱᱟ, ᱠᱷᱮᱛᱤ ᱦᱩᱭᱩᱜ ᱠᱟᱱᱟ᱾ ᱪᱮᱛᱟᱱ ᱥᱮᱫ ᱨᱮᱱ ᱠᱚ ᱦᱚᱲ ᱫᱚ ᱪᱮᱫ ᱜᱷᱟᱴᱟ ᱨᱮ ᱦᱮᱱᱟᱜ ᱠᱚᱣᱟ? ᱟᱨ ᱪᱮᱛᱟᱱ ᱥᱮᱫ ᱨᱮᱱ ᱫᱚ ᱟᱵᱚ ᱫᱚ ᱟᱹᱰᱤ ᱜᱷᱟᱴᱟ ᱢᱮᱱᱟᱜ ᱵᱚᱱᱟ, ᱞᱟᱛᱟᱨ ᱥᱮᱫ ᱨᱮ ᱵᱟᱹᱣᱥᱤ ᱥᱮᱫ ᱨᱮᱱ ᱦᱚᱲ ᱫᱚ ᱯᱩᱨᱟᱹ ᱯᱷᱟᱭᱫᱟ ᱨᱮ ᱢᱮᱱᱟᱜ ᱠᱚᱣᱟ, ᱯᱷᱟᱭᱫᱟ ᱢᱮᱱᱟᱜ ᱠᱚᱣᱟ᱾ ᱠᱷᱮᱛᱤ ᱦᱩᱭᱩᱜ ᱠᱟᱱ ᱛᱟᱠᱚᱣᱟ᱾ ᱡᱚᱦᱟᱨ ᱜᱮ ᱥᱟᱱᱟᱢ ᱠᱚ, ᱤᱧ ᱜᱮ ᱩᱢᱮᱥ, ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱤᱧ ᱰᱮᱢ ᱤᱧ ᱦᱮᱡ ᱠᱟᱱᱟ, ᱰᱮᱢ ᱤᱧ ᱩᱫᱩᱜ ᱯᱮᱭᱟ᱾ ᱟᱨ ᱱᱤᱛᱚᱜ ᱢᱤᱱᱟᱹᱧᱟ ᱱᱚᱸᱰᱮ, ᱤᱧ ᱫᱚ ᱱᱚᱣᱟ ᱰᱮᱢ ᱯᱤᱸᱰᱷᱟᱹ, ᱱᱚᱣᱟ ᱫᱚ ᱡᱟᱦᱟᱸ ᱢᱮᱱ ᱨᱳᱰ ᱠᱟᱱᱟ, ᱱᱚᱣᱟ ᱨᱳᱰ ᱨᱮᱜᱮ ᱢᱤᱱᱟᱹᱧᱟ᱾ ᱱᱚᱜᱼᱚ ᱱᱚᱝᱠᱟ ᱫᱚ ᱢᱟᱱᱮ ᱥᱟᱺᱜᱤᱧ ᱛᱮ ᱪᱟᱞᱟᱣ ᱠᱟᱱᱟ᱾ ᱟᱨ ᱱᱚᱜᱼᱚ ᱱᱚᱛᱮ ᱠᱷᱚᱱ ᱯᱮ ᱧᱮᱞ ᱫᱟᱲᱮᱭᱟᱜ ᱠᱟᱱᱟ, ᱱᱚᱛᱮ ᱦᱚᱸ, ᱱᱚᱛᱮ ᱱᱚᱣᱟ ᱰᱮᱢ ᱠᱟᱱᱟ, ᱮᱠᱫᱚᱢ ᱯᱩᱨᱟᱹ ᱫᱟᱜ ᱫᱚ ᱮᱠᱫᱚᱢ ᱨᱚᱦᱚᱲ ᱪᱟᱵᱟᱣ ᱠᱟᱱᱟ᱾ ᱟᱨ ᱪᱮᱫᱟᱜ ᱥᱮ ᱱᱤᱛᱚᱜ ᱵᱟᱭ ᱫᱟᱜ ᱠᱟᱫᱟ ᱛᱚ ᱟᱭᱢᱟ ᱫᱤᱱ ᱠᱷᱚᱱ, ᱚᱱᱟᱛᱮ ᱱᱚᱣᱟ ᱰᱮᱢ ᱯᱩᱨᱟᱹ ᱨᱚᱦᱚᱲ ᱠᱟᱱᱟ᱾ ᱟᱨ ᱦᱟᱱᱮ ᱱᱚᱝᱠᱟ ᱯᱮ ᱧᱮᱞ ᱫᱟᱲᱮᱭᱟᱜᱼᱟ ᱵᱚᱞᱮ ᱛᱤᱱᱟᱹᱜ ᱛᱮ ᱫᱟᱜ ᱰᱤᱜᱟᱹᱜ ᱠᱟᱱ ᱛᱟᱦᱮᱱᱟ᱾ ᱟᱨ ᱦᱟᱱᱮ ᱱᱚᱝᱠᱟ ᱦᱟᱱᱮ ᱡᱟᱹᱞᱤ ᱯᱮ ᱧᱮᱞ ᱮᱫᱟ, ᱚᱸᱰᱮ ᱦᱟᱱᱮ ᱠᱚ ᱞᱟᱜᱟᱣ ᱠᱟᱜᱼᱟ ᱡᱟᱹᱞᱤ, ᱡᱮᱢᱚᱱ ᱦᱟᱹᱠᱩ ᱵᱟᱠᱚ ᱛᱟᱵᱚᱜ ᱞᱟᱹᱜᱤᱫ, ᱚᱱᱟᱛᱮ᱾ ᱟᱨ ᱱᱚᱜᱼᱚ ᱱᱚᱛᱮ ᱦᱟᱸᱜ ᱯᱩᱸᱰ ᱜᱮ ᱚᱲᱟᱜ ᱯᱮ ᱧᱮᱞ ᱧᱟᱢ ᱮᱫᱟ, ᱱᱚᱣᱟ ᱫᱚ ᱥᱯᱤᱞᱳ ᱠᱚ ᱢᱮᱛᱟᱜᱼᱟ᱾ ᱱᱚᱸᱰᱮ ᱠᱷᱚᱱ ᱜᱮ ᱮᱱᱛᱮ ᱞᱟᱦᱟᱛᱮ ᱡᱟᱦᱟᱸ ᱫᱟᱜ ᱠᱚ ᱴᱨᱟᱱᱥᱯᱷᱟᱨᱟ ᱥᱮ, ᱞᱟᱦᱟᱛᱮ ᱦᱟᱱᱛᱮ ᱪᱟᱞᱟᱜ ᱠᱟᱱᱟ, ᱦᱟᱱᱛᱮ ᱵᱟᱹᱣᱥᱤ ᱥᱮᱫ ᱪᱟᱞᱟᱜ ᱠᱟᱱᱟ ᱫᱟᱜ᱾ ᱱᱚᱛᱮ ᱠᱷᱚᱱ ᱜᱮ ᱪᱟᱞᱟᱜ ᱠᱟᱱᱟ ᱫᱟᱜ, ᱚᱱᱟ ᱠᱮᱞᱮᱱ ᱱᱟᱦᱟᱨ ᱠᱚ ᱵᱮᱱᱟᱣ ᱠᱟᱫᱟ, ᱱᱚᱸᱰᱮ ᱠᱷᱚᱱ ᱪᱟᱞᱟᱜ ᱠᱟᱱᱟ ᱫᱟᱜ᱾ ᱤᱥᱠᱮ ᱵᱟᱫ ᱦᱟᱸᱜ ᱦᱟᱱᱛᱮ ᱤᱧ ᱩᱫᱩᱜ ᱯᱮᱭᱟ ᱦᱟᱸᱜ, ᱮᱠᱫᱚᱢ ᱟᱹᱰᱤ ᱠᱟᱹᱴᱤᱡ ᱠᱟᱹᱴᱤᱡ ᱧᱮᱞᱚᱜ ᱠᱟᱱᱟ ᱮᱠᱫᱚᱢ ᱱᱟᱡᱟᱨᱟ᱾ ᱟᱨ ᱱᱟᱛᱮ ᱢᱮᱱᱟᱜᱼᱟ, ᱱᱚᱜᱼᱚᱭ ᱯᱮ ᱧᱮᱞ ᱧᱟᱢ ᱮᱫᱟ, ᱱᱚᱜᱼᱚᱭ ᱱᱚᱣᱟ ᱡᱟᱦᱟᱸ ᱥᱯᱤᱞᱳᱧ ᱩᱫᱩᱜ ᱟᱯᱮ ᱛᱟᱦᱮᱸᱜᱼᱟ, ᱪᱟᱱᱫᱟᱱ ᱰᱮᱢ, ᱚᱱᱟ ᱯᱮ ᱧᱮᱞ ᱧᱟᱢᱟ ᱦᱟᱸᱜ, ᱪᱚᱴ ᱨᱮᱧ ᱩᱫᱩᱜ ᱯᱮᱭᱟ ᱦᱟᱸᱜ, ᱚᱸᱰᱮ ᱠᱚ ᱚᱞ ᱠᱟᱜᱼᱟ ᱪᱟᱱᱫᱟᱱ ᱰᱮᱢ᱾ ᱟᱨ ᱦᱮᱸ, ᱟᱨ ᱦᱟᱸᱰᱮ ᱦᱟᱸᱜ, ᱦᱟᱸᱰᱮ ᱠᱷᱟᱱ ᱠᱚ ᱞᱟᱹᱭᱮᱜᱼᱟ, ᱚᱸᱰᱮ ᱚᱠᱟ ᱨᱮᱠᱚ ᱡᱷᱤᱡ ᱥᱤᱧᱟ, ᱚᱸᱰᱮ ᱦᱟᱸᱜ ᱤᱧ ᱩᱫᱩᱜ ᱟᱯᱮ ᱠᱟᱱᱟ ᱦᱟᱸᱜ᱾ ᱟᱨ ᱱᱚᱣᱟ ᱵᱷᱤᱰᱤᱭᱳ ᱨᱮ ᱵᱮᱱᱟᱣ ᱜᱮ ᱛᱟᱦᱮᱱ ᱛᱟᱵᱚᱱ ᱯᱮ᱾ ᱟᱨ ᱡᱚᱛᱚ ᱠᱷᱚᱱ ᱢᱟᱲᱟᱝ ᱨᱮ ᱟᱯᱮᱧ ᱩᱫᱩᱜ ᱯᱮᱭᱟ ᱦᱟᱱᱮ ᱚᱱᱟ, ᱱᱚᱣᱟ ᱥᱯᱤᱞᱳ ᱠᱷᱚᱱ ᱫᱟᱜ ᱡᱟ ᱦᱟᱱᱮ ᱪᱟᱞᱟᱜ ᱠᱟᱱᱟ, ᱦᱟᱸᱰᱮ ᱯᱮ ᱧᱮᱞ ᱧᱟᱢᱮᱜᱼᱟ ᱫᱟᱜ, ᱱᱚᱣᱟ ᱫᱚ ᱱᱟᱦᱟᱨ ᱠᱟᱱᱟ, ᱱᱚᱣᱟ ᱱᱟᱦᱟᱨ ᱛᱮᱜᱮ ᱪᱟᱞᱟᱜ ᱠᱟᱱᱟ ᱫᱟᱜ ᱫᱚ ᱦᱟᱱᱛᱮ ᱫᱚ, ᱞᱟᱛᱟᱨ ᱛᱮᱫᱚ᱾ ᱟᱨ ᱤᱥᱠᱮ ᱵᱟᱫ ᱱᱟᱦᱟᱜ ᱱᱚᱜᱼᱚᱭ ᱤᱧ ᱩᱫᱩᱜ ᱟᱯᱮ ᱠᱟᱱᱟ ᱦᱟᱸᱜ, ᱱᱚᱣᱟ ᱥᱯᱤᱞᱳ ᱚᱲᱟᱜ ᱠᱟᱱᱟ, ᱱᱚᱸᱰᱮ ᱠᱷᱚᱱ ᱫᱟᱜ ᱫᱚ ᱴᱨᱟᱱᱥᱯᱳᱨᱴᱮᱥᱚᱱ ᱠᱟᱱᱟ ᱦᱟᱱᱛᱮ ᱞᱟᱦᱟᱛᱮ, ᱱᱚᱣᱟ ᱫᱚ ᱱᱟᱦᱟᱨ ᱠᱮ ᱢᱟᱫᱷᱭᱚᱢ ᱛᱮ᱾ ᱟᱨ ᱱᱚᱜᱼᱚᱭ ᱚᱸᱰᱮ, ᱟᱨ ᱦᱟᱱᱛᱮ ᱢᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ, ᱟᱨ ᱚᱱᱟ ᱪᱟᱱᱫᱟᱱ ᱰᱮᱢ ᱚᱞ ᱠᱟᱱᱟ, ᱚᱱᱟ ᱯᱮ ᱧᱮᱞ ᱧᱟᱢᱮᱫᱼᱟ᱾ ᱟᱫᱚ ᱮᱠᱫᱚᱢ ᱥᱩᱨ ᱠᱷᱚᱱ ᱱᱟᱦᱟᱜ ᱤᱧ ᱠᱮᱢᱨᱟᱧ ᱟᱣᱩᱴ ᱮᱫᱟ, ᱟᱨ ᱧᱮᱞ ᱯᱮ᱾ ᱟᱨ ᱪᱚᱞᱚ, ᱱᱩᱠᱩ ᱱᱚᱸᱰᱮ ᱠᱚ ᱯᱷᱳᱴᱳᱜ ᱠᱟᱱᱟ, ᱟᱨ ᱱᱟᱡᱟᱨᱟ ᱱᱚᱸᱰᱮ ᱥᱚᱠ ᱛᱮ, ᱟᱹᱰᱤ ᱥᱚᱠ ᱛᱮᱞᱮ ᱦᱮᱡ ᱠᱟᱱᱟ᱾ ᱟᱨ ᱨᱳᱰ ᱛᱟᱦᱮᱸ ᱠᱟᱱᱟ ᱮᱴᱟᱜ ᱥᱮᱫ ᱞᱮᱠᱟᱛᱮ, ᱢᱮᱱᱠᱷᱟᱱ ᱱᱚᱣᱟ ᱚᱸᱰᱮ ᱧᱮᱞ ᱞᱟᱹᱜᱤᱫ ᱜᱮᱞᱮ ᱦᱮᱡ ᱠᱟᱱᱟ᱾ ᱟᱨ ᱪᱚᱞᱚ, ᱦᱚᱸᱜᱼᱚ ᱱᱚᱝᱠᱟ ᱠᱚ ᱞᱟᱜᱟᱣ ᱠᱟᱫᱟ, ᱦᱟᱱᱮ ᱪᱮᱫ ᱞᱮᱠᱟ ᱧᱮᱞᱚᱜ ᱠᱟᱱᱟ ᱯᱷᱟᱴᱟᱠ᱾ ᱱᱚᱸᱰᱮ ᱜᱮ ᱫᱟᱜ ᱠᱚ ᱥᱤᱧ ᱫᱟᱠᱚ, ᱡᱷᱤᱡ ᱫᱟᱠᱚ, ᱟᱨ ᱥᱟᱞᱟ ᱥᱟᱰᱮ ᱠᱟᱱᱟ, ᱛᱚ ᱫᱟᱜ ᱯᱟᱨᱚᱢᱚᱜ ᱠᱟᱱ ᱜᱮᱭᱟ ᱱᱚᱝᱠᱟ ᱛᱮᱜᱮ᱾ ᱟᱨ ᱦᱟᱸᱜ ᱱᱚᱸᱰᱮ ᱚᱱᱠᱟ ᱢᱮᱱᱟᱜᱼᱟ᱾ ᱪᱚᱞᱚ, ᱟᱨ ᱱᱚᱣᱟ ᱵᱷᱤᱰᱤᱭᱳ ᱨᱮ ᱵᱮᱱᱟᱣ ᱜᱮ ᱛᱟᱦᱮᱱ ᱛᱟᱵᱚᱱ ᱯᱮ, ᱟᱨᱦᱚᱸᱧ ᱩᱫᱩᱜ ᱯᱮᱭᱟ ᱦᱟᱸᱜ ᱦᱟᱱᱛᱮ ᱞᱟᱦᱟᱛᱮ ᱱᱟᱡᱟᱨᱟ᱾ ᱟᱨ ᱦᱟᱱᱛᱮ ᱱᱟᱦᱟᱜ ᱯᱟᱨᱠ ᱢᱮᱱᱟᱜᱼᱟ, ᱚᱱᱟ ᱯᱟᱨᱠ ᱦᱚᱸᱧ ᱩᱫᱩᱜ ᱯᱮᱭᱟ ᱱᱟᱦᱟᱜ᱾ ᱟᱨ ᱢᱤᱫ ᱫᱷᱟᱣ ᱱᱚᱸᱰᱮ ᱥᱮᱞᱯᱷᱤ᱾ ᱟᱨ ᱦᱟᱱᱛᱮ ᱦᱟᱸᱜ ᱦᱟᱱᱮᱧ ᱩᱫᱩᱜ ᱯᱮᱭᱟ ᱱᱟᱦᱟᱜ, ᱟᱨᱦᱚᱸ ᱱᱚᱣᱟ ᱵᱞᱚᱜ ᱨᱮ ᱵᱮᱱᱟᱣ ᱜᱮ ᱛᱟᱦᱮᱱ ᱯᱮ᱾ ᱟᱨ ᱦᱟᱱᱛᱮ ᱫᱚ ᱢᱮᱱᱟᱜᱼᱟ ᱱᱟᱦᱟᱜ, ᱦᱟᱱᱮ ᱦᱟᱸᱰᱮ ᱯᱮ ᱧᱮᱞ ᱧᱟᱢᱟ ᱫᱟᱜ ᱛᱟᱞᱟᱨᱮ ᱚᱱᱟ, ᱚᱸᱰᱮ ᱫᱚ ᱦᱟᱹᱠᱩ ᱠᱚ ᱥᱟᱵ ᱮᱫ ᱠᱚᱣᱟ, ᱚᱱᱟ ᱫᱚ ᱞᱟᱹᱣᱠᱟᱹ ᱠᱟᱱᱟ᱾ ᱟᱨ ᱪᱮᱫ ᱯᱮ ᱢᱮᱛᱟᱜᱼᱟ ᱛᱟᱵᱚᱱᱟ ᱟᱯᱮ ᱫᱚ? ᱞᱟᱹᱣᱠᱟᱹ ᱜᱤᱧ ᱵᱟᱰᱟᱭᱟ, ᱞᱟᱹᱣᱠᱟᱹ ᱠᱟᱱᱟ᱾ ᱟᱨ ᱱᱟᱦᱟᱜ ᱱᱚᱜᱼᱚ ᱱᱚᱛᱮᱧ ᱩᱫᱩᱜ ᱟᱯᱮ ᱛᱟᱦᱮᱸᱜᱼᱟ, ᱱᱚᱣᱟ ᱫᱚ ᱤᱧ ᱫᱚ ᱱᱤᱛᱚᱜ ᱨᱳᱰ ᱨᱮᱜᱮ ᱢᱤᱱᱟᱹᱧᱟ, ᱛᱟᱞᱟ ᱱᱚᱣᱟ ᱰᱮᱢ ᱯᱤᱸᱰᱷᱟᱹ ᱨᱳᱰ ᱨᱮᱜᱮ᱾ ᱟᱨ ᱦᱟᱱᱮ ᱛᱮᱫᱚ ᱦᱟᱱᱟ ᱞᱟᱛᱟᱨ ᱥᱮᱱᱟᱜ ᱚᱸᱰᱮ ᱠᱷᱚᱡ ᱜᱮ ᱫᱟᱜ ᱯᱟᱨᱚᱢᱚᱜ ᱠᱟᱱ ᱛᱟᱦᱮᱱᱟ ᱛᱚ, ᱚᱱᱟᱜᱮ ᱞᱟᱛᱟᱨ ᱛᱮ ᱪᱟᱞᱟᱣ ᱠᱟᱱᱟ ᱚᱱᱟ ᱫᱟᱜ ᱛᱮ, ᱱᱚᱣᱟ ᱱᱟᱦᱟᱨ ᱜᱮ ᱢᱟᱫᱷᱭᱚᱢ ᱛᱮ᱾ ᱱᱚᱣᱟ ᱰᱮᱢ ᱨᱮᱱᱟᱜ ᱥᱩᱵᱤᱫᱷᱟ ᱡᱟᱦᱟᱸ ᱢᱮᱱᱟᱜᱼᱟ, ᱪᱮᱛᱟᱱ ᱥᱮᱱ ᱠᱚ ᱦᱚᱲ ᱫᱚ ᱱᱚᱣᱟ ᱰᱮᱢ ᱨᱮᱱᱟᱜ ᱫᱚ ᱥᱩᱵᱤᱫᱷᱟ ᱫᱚ ᱵᱟᱠᱚ ᱧᱟᱢᱮᱜᱼᱟ᱾ ᱟᱨ ᱰᱮᱢ ᱠᱷᱚᱱ ᱞᱟᱛᱟᱨ ᱛᱮ ᱛᱤᱱᱟᱹᱜ ᱦᱚᱲ ᱦᱮᱱᱟᱜ ᱠᱚᱣᱟ ᱦᱟᱱᱛᱮ, ᱟᱫᱚ ᱱᱚᱣᱟ ᱨᱮᱱᱟᱜ ᱥᱩᱵᱤᱫᱷᱟ ᱠᱚ ᱧᱟᱢᱮᱜᱼᱟ᱾ ᱡᱮᱭᱥᱮ ᱠᱤ ᱡᱟᱦᱟᱸ ᱛᱤᱨᱮ ᱤᱱᱟᱹᱜ ᱵᱟᱭ ᱫᱟᱜᱽ ᱨᱮᱦᱚᱸ ᱱᱚᱣᱟ ᱱᱟᱦᱟᱨ ᱠᱮ ᱢᱟᱫᱷᱭᱚᱢ ᱛᱮ ᱩᱱᱠᱩᱣᱟᱜ ᱡᱚᱛᱚ ᱠᱷᱮᱛ ᱨᱮ ᱫᱟᱜ ᱫᱚ ᱯᱳᱸᱣᱪᱷᱟᱜ ᱜᱮᱭᱟ᱾ ᱟᱨ ᱱᱚᱣᱟ ᱜᱮ ᱱᱚᱣᱟ ᱰᱮᱢ ᱨᱮᱱᱟᱜ ᱥᱩᱵᱤᱫᱷᱟ ᱫᱚ ᱢᱮᱱᱟᱜᱼᱟ᱾ ᱟᱨ ᱚᱱᱮᱧ ᱞᱟᱹᱭ ᱠᱮᱫ ᱞᱮᱠᱟᱛᱮ ᱪᱮᱛᱟᱱ ᱥᱮᱱ ᱠᱚ ᱦᱚᱲ ᱫᱚ ᱥᱩᱵᱤᱫᱷᱟ ᱫᱚ ᱵᱟᱹᱱᱩᱜ ᱠᱚᱣᱟ᱾ ᱟᱨ ᱡᱮᱛᱮ ᱦᱟᱱᱛᱮᱱ ᱠᱚ ᱦᱚᱲ ᱠᱚ ᱠᱷᱮᱛ ᱠᱚ ᱰᱩᱵᱟᱹᱜ ᱛᱟᱠᱚ ᱜᱮᱭᱟ᱾ ᱟᱞᱮ ᱠᱚᱦᱚᱸ ᱠᱷᱮᱛ ᱰᱩᱵᱟᱹᱜ ᱛᱟᱞᱮ ᱜᱮᱭᱟ᱾ ᱡᱟᱥᱴ ᱱᱚᱣᱟ ᱰᱮᱢ ᱠᱷᱚᱱ ᱢᱮᱱ ᱠᱮᱭᱟᱢ 3-4 ᱠᱤᱞᱳᱢᱤᱴᱟᱨ ᱟᱞᱮ ᱚᱲᱟᱜ ᱢᱮᱱᱟᱜᱼᱟ᱾ ᱟᱫᱚ ᱚᱱᱛᱮ ᱞᱟᱦᱟ ᱥᱮᱫ ᱟᱞᱮᱭᱟᱜ ᱠᱷᱮᱛ ᱠᱚ ᱢᱮᱱᱟᱜᱼᱟ, ᱚᱱᱟ ᱠᱚ ᱰᱩᱵᱟᱹᱜ ᱜᱮᱭᱟ᱾ ᱟᱫᱚ ᱚᱱᱟᱜᱤᱧ ᱞᱟᱹᱭ ᱟᱯᱮ ᱠᱟᱱᱟ, ᱱᱚᱣᱟ ᱰᱮᱢ ᱨᱮᱱᱟᱜ ᱱᱚᱜᱼᱚ ᱱᱚᱣᱟ ᱢᱤᱫᱴᱮᱡ ᱵᱮᱱᱤᱯᱷᱤᱴ ᱢᱮᱱᱟᱜᱼᱟ᱾ ᱪᱮᱛᱟᱱ ᱥᱮᱱ ᱠᱚ ᱦᱚᱲ ᱫᱚ ᱛᱷᱚᱲᱟ ᱱᱩᱠᱥᱟᱱ ᱨᱮ ᱢᱮᱱᱟᱜ ᱠᱚᱣᱟ, ᱟᱨ ᱱᱚᱣᱟ ᱰᱮᱢ ᱨᱮᱱᱟᱜ ᱞᱟᱵᱷ ᱛᱮ ᱵᱚᱞᱮ ᱞᱟᱛᱟᱨ ᱥᱮᱱ ᱠᱚ ᱦᱚᱲ ᱫᱚ ᱞᱟᱵᱷ ᱢᱮᱱᱟᱜ ᱠᱚᱣᱟ ᱰᱮᱢ ᱨᱮᱱᱟᱜ ᱱᱚᱣᱟ ᱥᱩᱵᱤᱫᱷᱟ ᱛᱮ᱾ ᱪᱚᱞᱚ, ᱟᱨ ᱦᱟᱸᱜ ᱱᱚᱜᱼᱚ ᱱᱚᱛᱮ ᱦᱟᱸᱜ ᱤᱧ ᱩᱫᱩᱜ ᱯᱮᱭᱟ ᱦᱟᱸᱜ ᱱᱚᱛᱮ᱾ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱯᱮ, ᱟᱞᱚᱯᱮ ᱢᱤᱥᱟ᱾ ᱟᱨ ᱱᱤᱛᱚᱜ ᱱᱟᱦᱟᱜ ᱤᱧ ᱩᱫᱩᱜ ᱟᱵᱚᱱᱟ, ᱚᱱᱛᱮ ᱦᱟᱱᱟ ᱥᱮᱱ ᱱᱚᱣᱟ ᱥᱮᱱ ᱤᱧ ᱩᱫᱩᱜ ᱯᱮᱭᱟ᱾ ᱟᱨ ᱱᱚᱜᱼᱚ ᱱᱚᱝᱠᱟ ᱢᱮᱱᱟᱜᱼᱟ, ᱧᱮᱞᱚᱜ ᱠᱟᱱᱟ ᱱᱟᱡᱟᱨᱟ ᱯᱩᱨᱟ᱾ ᱟᱨ ᱦᱟᱱᱮ ᱯᱮ ᱧᱮᱞ ᱧᱟᱢ ᱫᱟᱲᱮᱭᱟᱜᱼᱟ, ᱩᱱᱠᱩ ᱦᱟᱱᱛᱮ ᱨᱮᱠᱚ ᱛᱟᱦᱮᱱᱟ, ᱚᱱᱟ ᱥᱠᱩᱞ ᱥᱮᱫ ᱨᱮᱠᱚ ᱛᱟᱦᱮᱸ ᱠᱟᱱᱟ, ᱦᱤᱡᱩᱜ ᱠᱟᱱᱟ ᱠᱚ ᱱᱟᱦᱟᱜ᱾ ᱟᱨ ᱩᱱᱠᱩᱣᱟᱜ ᱱᱤᱛᱚᱜ ᱤᱧ ᱣᱮᱴ ᱠᱚᱣᱟ᱾ ᱟᱨ ᱱᱤᱛᱚᱜ ᱫᱚ ᱱᱟᱦᱟᱜ ᱤᱧ ᱯᱟᱨᱠ ᱦᱟᱸᱜ ᱤᱧ ᱦᱮᱡ ᱴᱷᱤᱠ ᱠᱟᱱᱟ, ᱴᱷᱤᱠ᱾ ᱟᱨ ᱱᱚᱣᱟ ᱯᱟᱨᱠ ᱦᱟᱸᱜ ᱤᱧ ᱩᱫᱩᱜ ᱯᱮᱭᱟ ᱦᱟᱸᱜ᱾ ᱟᱨ ᱚᱱᱟ ᱤᱭᱟᱹᱛᱮ ᱱᱚᱣᱟ ᱵᱞᱚᱜ ᱨᱮ, ᱱᱚᱣᱟ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ, ᱛᱚᱵᱮ ᱜᱤᱧ ᱟᱯᱮᱧ ᱩᱫᱩᱜ ᱫᱟᱲᱮ ᱯᱮᱭᱟ ᱦᱟᱸᱜ᱾ ᱟᱨ ᱱᱤᱛᱚᱜ ᱱᱚᱣᱟ ᱰᱮᱢ ᱯᱤᱸᱰᱷᱟᱹ ᱨᱮᱜᱮ ᱢᱤᱱᱟᱹᱧᱟ, ᱱᱚᱣᱟ ᱨᱳᱰ ᱨᱮᱜᱮ ᱦᱤᱱᱟᱹᱧᱟ᱾ ᱛᱟᱭᱚᱢ ᱥᱮᱫ ᱯᱮ ᱧᱮᱞ ᱠᱟᱜᱼᱟ, ᱟᱹᱰᱤ ᱡᱤᱞᱤᱧ ᱨᱳᱰ ᱠᱟᱱᱟ, ᱞᱟᱜᱽᱵᱷᱟᱜᱽ ᱠᱮ ᱡᱟᱹᱱᱤᱡ 1.5 ᱠᱤᱞᱳᱢᱤᱴᱟᱨ ᱥᱟᱺᱜᱤᱧ ᱢᱮᱱᱟᱜᱼᱟ ᱡᱟᱹᱱᱤᱡ᱾ ᱤᱱᱟᱹᱜ ᱵᱟᱹᱧ ᱧᱮᱞ ᱠᱟᱜᱼᱟ, ᱮᱱᱦᱚᱸ ᱟᱹᱰᱤ ᱥᱟᱺᱜᱤᱧ ᱞᱮ ᱯᱟᱨᱚᱢ ᱮᱱᱟ᱾ ᱦᱮᱸ, ᱟᱫᱷᱟ ᱱᱚᱣᱟ ᱢᱚᱴᱚᱨ ᱥᱟᱭᱠᱮᱞ ᱛᱮᱜᱮ ᱞᱮ ᱯᱟᱨᱚᱢ ᱠᱟᱱᱟ᱾ ᱟᱨ ᱩᱫᱩᱜ ᱯᱮᱭᱟ ᱱᱟᱦᱟᱜ, ᱚᱱᱠᱟ ᱠᱚ ᱜᱟᱹᱰᱤ ᱛᱮᱠᱚ ᱦᱤᱡᱩᱜ ᱠᱟᱱᱟ ᱛᱟᱭᱚᱢ ᱥᱮᱫ ᱠᱷᱚᱡ᱾ ᱪᱚᱞᱚ, ᱟᱨ ᱱᱚᱜᱼᱚᱭ ᱱᱚᱣᱟ ᱫᱚ ᱡᱟᱹᱱᱤᱡ ᱱᱚᱣᱟ ᱜᱟᱨᱰ ᱨᱩᱢ ᱠᱟᱱᱟ, ᱚᱸᱰᱮ ᱫᱚ ᱜᱟᱨᱰ ᱦᱚᱸᱠᱚ ᱛᱟᱦᱮᱱᱚᱜ ᱠᱟᱱᱟ᱾ ᱦᱟᱱᱮ ᱯᱮ ᱧᱮᱞ ᱧᱟᱢᱮᱫ ᱠᱟᱱ ᱜᱮᱭᱟ, ᱜᱟᱨᱰ ᱨᱩᱢ ᱚᱞ ᱠᱟᱱᱟ᱾ ᱟᱨ ᱚᱸᱰᱮ ᱫᱚ ᱯᱟᱨᱠ ᱢᱮᱱᱟᱜᱼᱟ, ᱯᱟᱨᱠᱤᱝ ᱢᱮᱱᱟᱜᱼᱟ᱾ ᱡᱟᱦᱟᱸ ᱦᱤᱡᱩᱜ ᱠᱟᱱᱟ ᱠᱚ ᱛᱷᱚᱝ, ᱟᱫᱚ ᱚᱸᱰᱮ ᱠᱚ ᱯᱷᱳᱴᱳ ᱵᱟᱲᱟᱜ ᱠᱟᱱᱟ᱾ ᱱᱚᱜᱼᱚᱭ ᱱᱚᱝᱠᱟ ᱯᱟᱨᱠᱤᱝ ᱧᱮᱞᱚᱜᱼᱟ, ᱱᱚᱜᱼᱚᱭ ᱯᱟᱨᱠᱤᱝ ᱧᱮᱞᱚᱜ ᱠᱟᱱᱟ, ᱯᱟᱨᱠᱤᱝ᱾ ᱟᱨ ᱱᱚᱣᱟ ᱥᱚᱵ ᱯᱟᱨᱠᱤᱝ ᱢᱮᱱᱟᱜᱼᱟ, ᱦᱟᱱᱮ ᱯᱮ ᱧᱮᱞᱮᱫ ᱠᱟᱱᱟ, ᱯᱟᱨᱠᱤᱝ ᱠᱟᱱᱟ ᱱᱚᱣᱟ ᱫᱚ᱾ ᱱᱚᱣᱟ ᱧᱮᱞᱚᱜ ᱠᱟᱱᱟ, ᱦᱟᱱᱮ ᱯᱮ ᱧᱮᱞ ᱧᱟᱢ ᱫᱟᱲᱮᱭᱟᱜ ᱠᱟᱱᱟ᱾ ᱤᱥᱠᱮ ᱵᱟᱫ ᱡᱟᱦᱟᱸ ᱧᱮᱞᱚᱜᱼᱟ, ᱟᱨ ᱩᱫᱩᱜ ᱯᱮ ᱮᱠᱫᱚᱢ ᱟᱹᱰᱤ ᱵᱷᱚᱭᱚᱝᱠᱚᱨ ᱥᱮ ᱟᱹᱰᱤ ᱠᱷᱟᱛᱟᱨᱱᱟᱠ ᱞᱟᱛᱟᱨ ᱨᱮ ᱢᱮᱱᱟᱜᱼᱟ, ᱫᱷᱤᱨᱤ ᱠᱚ ᱢᱮᱱᱟᱜᱼᱟ᱾ ᱮᱠᱫᱚᱢ ᱱᱚᱣᱟ ᱫᱚ ᱟᱹᱰᱤ ᱥᱟᱠᱲᱟ ᱱᱚᱣᱟ ᱯᱩᱞ ᱠᱚ ᱛᱚᱞ ᱠᱟᱜᱼᱟ᱾ ᱧᱮᱞ ᱯᱮ ᱦᱟᱱᱟ, ᱱᱚᱣᱟ ᱫᱚ ᱱᱚᱣᱟ ᱯᱟᱨᱚᱢᱚᱜ ᱞᱟᱹᱜᱤᱫ ᱠᱟᱱᱟ᱾ ᱥᱯᱤᱞᱳ ᱡᱟᱦᱟᱸ ᱢᱮᱱᱟᱜᱼᱟ ᱱᱚᱣᱟ ᱞᱟᱛᱟᱨ ᱨᱮ, ᱱᱚᱣᱟ ᱪᱷᱤᱞᱠᱟᱹ ᱠᱟᱱᱟ, ᱪᱷᱤᱞᱠᱟᱹ᱾ ᱦᱟᱱᱟ ᱫᱚ ᱥᱯᱤᱞᱳ ᱛᱟᱦᱮᱸ ᱠᱟᱱᱟ, ᱦᱟᱱᱟ ᱯᱩᱸᱰ ᱚᱲᱟᱜ ᱯᱮ ᱧᱮᱞᱮᱫ ᱠᱟᱱ ᱛᱟᱦᱮᱱᱟ, ᱚᱱᱟ ᱫᱚ ᱥᱯᱤᱞᱳ ᱠᱟᱱᱟ᱾ ᱟᱨ ᱱᱚᱣᱟ ᱫᱚ ᱪᱷᱤᱞᱠᱟᱹ, ᱱᱚᱣᱟ ᱫᱚ ᱪᱷᱤᱞᱠᱟᱹ᱾ ᱱᱚᱝᱠᱟ ᱛᱮᱜᱮ ᱫᱟᱜ ᱫᱚ ᱯᱟᱨᱚᱢᱚᱜ ᱠᱟᱱᱟ᱾ ᱟᱨ ᱰᱷᱮᱨ ᱫᱟᱜ ᱯᱮᱨᱮᱡᱚᱜ ᱠᱷᱟᱱ, ᱚᱵᱷᱚᱨᱚᱜ ᱠᱷᱟᱱ ᱫᱟᱜ ᱫᱚ ᱱᱚᱝᱠᱟ ᱛᱮᱜᱮ ᱯᱟᱨᱚᱢᱚᱜᱼᱟ, ᱪᱷᱤᱞᱠᱟᱹ ᱠᱟᱱᱟ ᱱᱚᱣᱟ ᱫᱚ᱾ ᱟᱫᱚ ᱦᱟᱸᱜ ᱵᱟᱹᱧ ᱩᱫᱩᱜ ᱫᱟᱲᱮᱭᱟᱯᱮᱭᱟ, ᱞᱟᱛᱟᱨ ᱛᱮ ᱵᱞᱚᱜ ᱠᱟᱛᱮ ᱤᱧ ᱩᱫᱩᱜ ᱠᱮᱯᱮᱭᱟ᱾ ᱟᱫᱚ ᱪᱮᱛᱟᱱ ᱠᱷᱚᱱ ᱜᱮ ᱧᱮᱞ ᱯᱮ, ᱱᱚᱣᱟ ᱪᱷᱤᱞᱠᱟᱹ ᱨᱮᱱᱟᱜ ᱚᱠᱟ ᱞᱮᱠᱟ ᱱᱟᱡᱟᱨᱟ ᱢᱮᱱᱟᱜᱼᱟ, ᱯᱩᱨᱟᱹ ᱠᱷᱟᱛᱟᱨᱱᱟᱠ ᱦᱮᱱᱟᱜᱼᱟ᱾ ᱡᱟᱦᱟᱸᱭ ᱡᱩᱫᱤ ᱱᱚᱝᱠᱟ ᱛᱮ ᱥᱚᱠᱚᱡ ᱯᱟᱨᱚᱢᱚᱜ ᱠᱷᱟᱡ, ᱛᱚ ᱵᱟᱲᱟᱭᱟᱯᱮ ᱥᱮᱨᱢᱟᱯᱩᱨᱤ ᱪᱟᱸᱫᱚ ᱴᱷᱮᱱ ᱧᱟᱯᱟᱢᱚᱜ ᱦᱩᱭᱩᱜᱼᱟ᱾ ᱟᱨ ᱱᱚᱜᱼᱚ ᱱᱤᱝᱠᱟ ᱢᱮᱱᱟᱜᱼᱟ᱾ ᱟᱨ ᱵᱟᱝᱢᱟ ᱠᱚ ᱞᱟᱹᱭᱟ ᱱᱚᱜᱼᱚᱭ ᱱᱚᱣᱟ ᱯᱩᱞ ᱡᱟᱦᱟᱸ ᱠᱚ ᱛᱚᱞᱮᱫ ᱠᱟᱱ ᱛᱟᱦᱮᱱᱟ, ᱩᱱ ᱥᱚᱢᱚᱭ ᱦᱟᱲᱟᱢ ᱵᱩᱲᱦᱤ ᱭᱟ ᱠᱚᱲᱟ ᱠᱩᱲᱤ ᱠᱚ ᱛᱟᱦᱮᱸ ᱠᱟᱱ, ᱩᱱ ᱥᱚᱢᱚᱭ ᱱᱚᱝᱠᱟ ᱛᱮᱠᱚ ᱯᱟᱨᱚᱢᱚᱜ ᱠᱟᱱ ᱛᱟᱦᱮᱱᱟ᱾ ᱟᱨ ᱠᱚ ᱦᱟᱨᱟ ᱵᱟᱹᱡᱤᱜ ᱠᱟᱱ ᱛᱟᱦᱮᱱᱟ, ᱵᱚᱞᱮ, "ᱟᱢ ᱯᱟᱨᱚᱢᱚᱜ ᱠᱷᱟᱡ ᱤᱧ ᱫᱚᱦᱚ ᱢᱮᱭᱟ, ᱟᱨ ᱟᱢ ᱯᱟᱨᱚᱢ ᱞᱮᱱᱠᱷᱟᱡ ᱤᱧ ᱛᱟᱦᱮᱱᱟ", ᱚᱱᱠᱟ ᱱᱚᱣᱟ ᱨᱮ ᱦᱟᱨᱟ ᱵᱟᱹᱡᱤ ᱦᱩᱭ ᱠᱟᱱᱟ ᱱᱚᱝᱠᱟ᱾ ᱟᱨ ᱱᱚᱝᱠᱟ ᱠᱚ ᱞᱟᱹᱭᱟ ᱥᱮᱫᱟᱭ ᱠᱚ ᱦᱚᱲ᱾ ᱦᱮᱸ, ᱟᱨ ᱱᱚᱣᱟ ᱛᱤᱱᱟᱹᱜ ᱤᱧᱪᱤ ᱢᱮᱱᱟᱜᱼᱟ? 6 ᱤᱧᱪᱤ ᱦᱩᱭᱩᱜᱼᱟ ᱥᱮ 5 ᱤᱧᱪᱤ? 5 ᱤᱧᱪᱤ ᱦᱮᱱᱟᱜᱼᱟ᱾ ᱟᱫᱚ ᱱᱚᱜᱼᱚ ᱱᱤᱝᱠᱟ ᱢᱮᱱᱟᱜᱼᱟ᱾ ᱟᱨ ᱱᱚᱣᱟ ᱨᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ ᱦᱟᱱᱮ᱾ ᱦᱳᱭ, ᱟᱹᱰᱤ ᱱᱟᱯᱟᱭ᱾ ᱟᱨ ᱪᱚᱞᱚ, ᱱᱚᱣᱟ ᱵᱷᱤᱰᱤᱭᱳ ᱧᱮᱞ ᱞᱟᱹᱜᱤᱫ ᱛᱮ ᱟᱯᱮ ᱠᱚ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮᱵᱚᱱ ᱧᱟᱯᱟᱢᱟ ᱫᱚᱦᱲᱟ ᱵᱷᱤᱰᱤᱭᱳ ᱨᱮ᱾ ᱡᱚᱛᱚ ᱠᱚ ᱡᱚᱦᱟᱨ᱾ ᱟᱨ ᱱᱚᱛᱮ ᱠᱚ ᱱᱚᱸᱰᱮ ᱢᱮᱱᱟᱜ ᱠᱚᱣᱟ ᱫᱟᱫᱟ ᱛᱟᱠᱚ, ᱩᱱᱠᱩᱧ ᱠᱩᱞᱤ ᱠᱚᱣᱟ, ᱪᱮᱫ ᱱᱚᱣᱟ ᱰᱮᱢ ᱵᱮᱱᱟᱣ ᱠᱟᱛᱮ ᱪᱮᱫ ᱯᱨᱚᱯᱷᱤᱴ ᱦᱩᱭᱩᱜ ᱠᱟᱱ ᱛᱟᱠᱚᱣᱟ᱾ ᱪᱚᱞᱚ, ᱦᱮᱸ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱪᱚᱞᱚ, ᱱᱚᱣᱟ ᱰᱮᱢ ᱡᱮ ᱵᱮᱱᱟᱣ ᱠᱟᱱ, ᱱᱚᱣᱟ ᱰᱮᱢ ᱛᱮ ᱪᱮᱫ ᱠᱚ ᱯᱷᱟᱭᱫᱟ ᱦᱩᱭᱩᱜ ᱠᱟᱱᱟ? ᱯᱷᱟᱭᱫᱟ ᱱᱚᱣᱟ ᱨᱮ ᱟᱵᱚᱣᱟᱜ ᱩᱯᱡᱟᱹᱣ ᱦᱩᱭᱩᱜ ᱠᱟᱱ ᱛᱟᱵᱚᱱᱟ, ᱠᱷᱮᱛᱤ ᱦᱩᱭᱩᱜ ᱠᱟᱱ ᱛᱟᱵᱚᱱᱟ ᱟᱹᱰᱤ ᱟᱭᱢᱟ᱾ ᱪᱚᱞᱚ, ᱱᱚᱣᱟ ᱰᱮᱢ ᱛᱮ ᱩᱯᱡᱟᱹᱣ ᱦᱩᱭᱩᱜ ᱠᱟᱱᱟ, ᱠᱷᱮᱛᱤ ᱦᱩᱭᱩᱜ ᱠᱟᱱᱟ᱾ ᱪᱮᱛᱟᱱ ᱥᱮᱫ ᱨᱮᱱ ᱠᱚ ᱦᱚᱲ ᱫᱚ ᱪᱮᱫ ᱜᱷᱟᱴᱟ ᱨᱮ ᱦᱮᱱᱟᱜ ᱠᱚᱣᱟ? ᱟᱨ ᱪᱮᱛᱟᱱ ᱥᱮᱫ ᱨᱮᱱ ᱫᱚ ᱟᱵᱚ ᱫᱚ ᱟᱹᱰᱤ ᱜᱷᱟᱴᱟ ᱢᱮᱱᱟᱜ ᱵᱚᱱᱟ, ᱞᱟᱛᱟᱨ ᱥᱮᱫ ᱨᱮ ᱵᱟᱹᱣᱥᱤ ᱥᱮᱫ ᱨᱮᱱ ᱦᱚᱲ ᱫᱚ ᱯᱩᱨᱟᱹ ᱯᱷᱟᱭᱫᱟ ᱨᱮ ᱢᱮᱱᱟᱜ ᱠᱚᱣᱟ᱾ ᱯᱷᱟᱭᱫᱟ ᱢᱮᱱᱟᱜ ᱠᱚᱣᱟ᱾ ᱠᱷᱮᱛᱤ ᱦᱩᱭᱩᱜ ᱠᱟᱱ ᱛᱟᱠᱚᱣᱟ᱾ ᱪᱚᱞᱚ, ᱢᱮᱱ ᱠᱮᱭᱟ ᱢᱤᱫ ᱥᱮᱱ ᱠᱚ ᱦᱚᱲ ᱡᱩᱫᱤ ᱜᱷᱟᱴᱟ ᱢᱮᱱᱟᱜ ᱠᱚ ᱠᱷᱟᱱ, ᱢᱤᱫ ᱥᱮᱱ ᱠᱚ ᱦᱚᱲ ᱞᱟᱵᱷ ᱨᱮ ᱢᱮᱱᱟᱜ ᱠᱚᱣᱟ, ᱵᱮᱱᱤᱯᱷᱤᱴ ᱨᱮ ᱢᱮᱱᱟᱜ ᱠᱚᱣᱟ᱾ ᱪᱚᱞᱚ, ᱟᱹᱰᱤ ᱱᱟᱯᱟᱭ ᱠᱟᱛᱷᱟᱭ ᱞᱟᱹᱭ ᱠᱮᱫ ᱛᱟᱵᱚᱱᱟ᱾ ᱟᱨ ᱰᱮᱢ ᱨᱮᱱᱟᱜ ᱫᱚ ᱱᱚᱜᱼᱚ ᱱᱚᱣᱟ ᱜᱮ ᱢᱤᱫᱴᱮᱱ ᱠᱷᱟᱥᱤᱭᱟᱛ ᱫᱚ ᱢᱮᱱᱟᱜᱼᱟ᱾ ᱪᱚᱞᱚ, ᱴᱷᱤᱠ ᱜᱮᱭᱟ, ᱦᱟᱹᱱᱤ ᱫᱮᱞᱟ ᱵᱚᱱ᱾ ᱦᱮᱸ ᱢᱟ ᱛᱚ, ᱢᱩᱪᱟᱹᱫ ᱡᱚᱦᱟᱨ᱾